ᱜᱤᱫᱽᱨᱟᱹᱣᱟᱜ ᱨᱟᱜ ᱯᱮ ᱟᱸᱡᱚᱢ ᱧᱮᱞᱮᱫ ᱠᱟᱱ ᱛᱟᱭᱟ, ᱱᱩᱭ ᱫᱚ ᱠᱟᱱᱟᱭ ᱦᱟᱨᱤᱥ ᱢᱟᱨᱟᱱᱰᱤ ᱟᱨ ᱱᱩᱭ ᱫᱚ ᱡᱷᱟᱲᱠᱷᱚᱸᱰ ᱨᱮᱱ ᱠᱟᱱ ᱛᱟᱵᱚᱱᱟᱭ, ᱭᱩᱣᱟ ᱠᱟᱱᱟᱭ᱾ ᱟᱨ ᱱᱩᱭ ᱫᱚ ᱡᱟᱦᱟᱸ CGL, ᱡᱟᱦᱟᱸ ᱫᱚ ᱯᱷᱤᱞᱰ ᱣᱟᱨᱠᱟᱨ ᱨᱮᱱᱟᱜ ᱯᱚᱨᱤᱠᱠᱷᱟ ᱮᱠᱡᱟᱢ ᱠᱚ ᱮᱢ ᱞᱮᱫᱟ, ᱚᱱᱟᱨᱮ ᱥᱟᱱᱛᱷᱟᱞᱤ ᱵᱤᱥᱚᱭ ᱡᱟᱦᱟᱸ ᱛᱟᱦᱮᱸ ᱠᱟᱱ ᱛᱟᱠᱚᱣᱟ, ᱡᱟᱦᱟᱸ ᱨᱮ ᱥᱟᱱᱛᱷᱟᱞᱤ ᱥᱴᱩᱰᱮᱱᱴ ᱠᱚ ᱛᱟᱦᱮᱸ ᱠᱟᱱᱟ, ᱩᱱᱠᱩ ᱠᱚᱣᱟᱜ ᱟᱣᱩᱴ ᱚᱯᱷ ᱠᱚᱥᱪᱮᱱ, ᱡᱟᱦᱟᱸ ᱫᱚ ᱠᱟᱱᱟ ᱡᱟᱦᱟᱸ ᱥᱤᱞᱮᱵᱟᱥ ᱠᱷᱚᱱᱟᱜ ᱵᱟᱦᱨᱮ ᱠᱷᱚᱱᱟᱜ ᱡᱟᱦᱟᱸ ᱠᱚᱥᱪᱮᱱ ᱠᱚ ᱠᱩᱞᱤ ᱞᱮᱫᱼᱟ, ᱚᱱᱟ ᱯᱟᱥᱮᱡ ᱛᱟᱦᱮᱸ ᱠᱟᱱᱟ 60% ᱛᱟᱦᱮᱸ ᱠᱟᱱᱟ, ᱱᱚᱝᱠᱟᱱᱟᱜ ᱠᱚᱥᱪᱮᱱ ᱛᱟᱦᱮᱸ ᱠᱟᱱᱟ, ᱡᱟᱦᱟᱸ ᱫᱚ ᱟᱵᱚᱣᱟᱜ ᱥᱚᱢᱟᱡᱽ ᱥᱟᱞᱟᱜ, ᱟᱵᱚᱣᱟᱜ ᱡᱟᱹᱛᱤ ᱥᱟᱞᱟᱜ, ᱟᱵᱚᱣᱟᱜ ᱠᱳᱭ ᱢᱟᱱᱮ ᱠᱟᱞᱪᱟᱨ ᱥᱟᱞᱟᱜ ᱠᱳᱱᱳ ᱦᱚᱸ ᱚᱱᱟ ᱡᱚᱯᱲᱟᱣ ᱜᱮ ᱵᱟᱝ ᱛᱟᱦᱮᱸ ᱠᱟᱱᱟ, ᱚᱱᱠᱟᱱᱟᱜ ᱠᱚᱥᱪᱮᱱ ᱠᱚ ᱠᱩᱞᱤ ᱞᱮᱫᱼᱟ᱾ ᱟᱨ ᱚᱱᱟ ᱠᱷᱟᱹᱛᱤᱨ ᱛᱮ ᱩᱱᱠᱩ ᱟᱠᱚ ᱱᱚᱣᱟ ᱯᱚᱨᱤᱠᱠᱷᱟ ᱨᱮ ᱵᱟᱝ ᱠᱚ ᱯᱟᱥ ᱫᱟᱲᱮᱭᱟᱜ ᱞᱮᱠᱟ ᱟᱠᱚ ᱠᱚ ᱵᱩᱡᱷᱟᱹᱣ ᱞᱮᱫᱼᱟ᱾ ᱚᱱᱟ ᱠᱷᱟᱹᱛᱤᱨ ᱛᱮ ᱱᱩᱠᱩ ᱡᱷᱟᱲᱠᱷᱚᱸᱰ ᱨᱮᱱ ᱡᱟᱦᱟᱸ ᱛᱤᱱᱟᱹᱜ ᱵᱤᱫᱷᱟᱭᱚᱠ ᱦᱮᱱᱟᱜ ᱠᱚᱣᱟ, ᱢᱚᱱᱛᱨᱤ ᱦᱮᱱᱟᱜ ᱠᱚᱣᱟ, ᱩᱱᱠᱩ ᱥᱟᱞᱟᱜ ᱧᱟᱯᱟᱢ ᱠᱚ ᱥᱮᱱ ᱞᱮᱱᱟ᱾ ᱦᱮᱢᱚᱱᱛ ᱥᱚᱨᱮᱱ, ᱠᱚᱞᱯᱚᱱᱟ ᱥᱚᱨᱮᱱ ᱥᱟᱞᱟᱜ ᱧᱟᱯᱟᱢ ᱠᱚ ᱥᱮᱱ ᱞᱮᱱᱟ, ᱢᱮᱱᱠᱷᱟᱱ ᱚᱸᱰᱮ ᱵᱟᱝ ᱠᱚ ᱧᱟᱯᱟᱢ ᱦᱚᱪᱚᱣᱟᱜ ᱠᱚᱣᱟ᱾ ᱟᱨ ᱛᱤᱦᱤᱧ ᱦᱟᱸᱜ ᱱᱚᱣᱟ ᱵᱷᱤᱰᱤᱭᱳ ᱠᱞᱤᱯ ᱟᱯᱮ ᱯᱮ ᱧᱮᱞᱮᱫ ᱠᱟᱱᱟ, ᱱᱩᱠᱩ ᱱᱤᱛᱚᱜ ᱡᱟᱦᱟᱸ ᱠᱚ ᱠᱷᱩᱥᱤ ᱛᱮᱠᱚ ᱨᱟᱜ ᱮᱫᱟ ᱠᱚ, ᱞᱟᱸᱫᱟᱭ ᱫᱟᱠᱚ, ᱛᱷᱟᱭᱚᱭᱮᱫᱟ ᱠᱚ, ᱱᱚᱣᱟ ᱫᱚ ᱱᱩᱠᱩ ᱮᱠᱮᱱ ᱪᱷᱟᱹᱛᱤᱠ ᱡᱟᱹᱛ ᱠᱟᱱᱟ ᱠᱚ᱾ ᱪᱮᱫᱟᱜ ᱟᱵᱚ ᱥᱟᱱᱛᱟᱲ ᱟᱹᱫᱤᱵᱟᱹᱥᱤ ᱡᱟᱦᱟᱸ ᱛᱤᱱᱟᱹᱜ ᱦᱮᱱᱟᱜ ᱵᱚᱱᱟ, ᱟᱵᱚ ᱠᱚᱣᱟᱜ ᱫᱚ ᱡᱩᱢᱤᱫ ᱵᱟᱹᱱᱩᱜᱼᱟ᱾ ᱡᱩᱢᱤᱫ ᱠᱷᱟᱹᱛᱤᱨ ᱛᱮ ᱟᱵᱚ ᱠᱚᱣᱟᱜ ᱱᱚᱠᱨᱤ ᱡᱩᱲᱩ ᱡᱟᱦᱟᱸ ᱦᱩᱸᱰᱟᱹ ᱡᱩᱲᱩ ᱦᱮᱱᱟᱜ ᱛᱟᱵᱚᱱᱟ, ᱚᱱᱟ ᱥᱟᱱᱟᱢ ᱠᱚ ᱨᱮᱡ ᱤᱫᱤᱭᱮᱫ ᱵᱚᱱᱟ᱾ ᱟᱨ ᱱᱚᱰᱮ ᱟᱵᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱭᱩᱣᱟ ᱢᱮᱱᱟᱜ ᱠᱚᱣᱟ, ᱵᱤᱫᱽᱭᱟᱨᱛᱷᱤ ᱦᱮᱱᱟᱜ ᱠᱚᱣᱟ, ᱡᱟᱦᱟᱸ ᱯᱟᱹᱴᱷᱩᱣᱟᱹ ᱢᱮᱱᱟᱜ ᱠᱚᱣᱟ, ᱱᱩᱠᱩ ᱠᱚ ᱱᱚᱠᱨᱤ ᱪᱟᱹᱠᱨᱤ ᱵᱟᱝ ᱧᱟᱢ ᱠᱟᱛᱮ ᱵᱟᱦᱨᱮ ᱨᱮᱱ ᱠᱟᱨᱳᱲᱚ ᱠᱟᱨᱳᱲ ᱴᱟᱠᱟ, ᱠᱟᱨᱳᱲ ᱠᱟᱨᱳᱲ ᱴᱟᱠᱟ ᱮᱢ ᱠᱟᱛᱮ ᱟᱵᱚ ᱡᱷᱟᱲᱠᱷᱚᱸᱰ ᱨᱮᱱ ᱠᱚ ᱱᱚᱠᱨᱤ ᱠᱚ ᱦᱟᱛᱟᱣᱮᱫ ᱠᱟᱱᱟ᱾ ᱟᱵᱚ ᱵᱚᱱ ᱧᱮᱞ ᱠᱮᱫᱟ ᱦᱚᱞᱟ ᱧᱤᱫᱟᱹ ᱯᱟᱨᱚᱢᱮᱱ ᱡᱟᱦᱟᱸ ᱵᱚᱱ ᱧᱮᱞ ᱠᱮᱫᱟ CGL ᱟᱨ ᱡᱟᱦᱟᱸ JSSC exam ᱡᱟᱦᱟᱸ ᱛᱤᱱᱟᱹᱜ ᱛᱟᱦᱮᱸ ᱠᱟᱱᱟ, ᱥᱟᱱᱟᱢ ᱠᱚ ᱨᱚᱫ ᱠᱮᱫᱟ, ᱥᱟᱱᱟᱢ ᱠᱚ ᱨᱚᱫ ᱠᱮᱫᱟ᱾ ᱛᱚ ᱚᱱᱟᱨᱮ ᱟᱯᱮ ᱯᱮ ᱵᱟᱲᱟᱭ ᱠᱮᱫ ᱪᱮᱫᱟᱜ ᱠᱚ ᱨᱚᱫ ᱠᱮᱫᱟ? ᱛᱚ ᱱᱚᱣᱟ ᱨᱮ ᱯᱩᱨᱟᱹ ᱫᱷᱟᱸᱫᱽᱞᱤ ᱪᱟᱞᱟᱜ ᱠᱟᱱ ᱛᱟᱦᱮᱱᱟ ᱠᱩᱪ ᱵᱚᱪᱷᱚᱨ ᱠᱷᱚᱱᱟᱜ, ᱯᱩᱨᱟᱹ 24 ᱠᱷᱚᱱᱟᱜ ᱤᱭᱟᱹ ᱦᱟᱱᱛᱮ 16, 14 ᱠᱷᱚᱱᱟᱜ ᱜᱮ ᱯᱩᱨᱟᱹ ᱫᱷᱟᱸᱫᱽᱞᱤ ᱪᱟᱞᱟᱜ ᱠᱟᱱ ᱛᱟᱦᱮᱱᱟ᱾ ᱢᱮᱱᱠᱷᱟᱱ ᱟᱵᱚ ᱫᱚ ᱛᱷᱤᱨ ᱜᱮᱵᱚᱱ ᱛᱟᱦᱮᱸᱭᱮᱱᱟ ᱟᱨ ᱚᱱᱟ ᱠᱷᱟᱹᱛᱤᱨ ᱛᱮ ᱱᱩᱱᱟᱹᱜ ᱫᱷᱟᱸᱫᱽᱞᱤ ᱪᱟᱞᱟᱣᱱᱟ, ᱱᱩᱱᱟᱹᱜ ᱫᱷᱟᱸᱫᱽᱞᱤ ᱪᱟᱞᱟᱣᱱᱟ, 90% ᱥᱤᱴ, 90% ᱥᱤᱴ ᱟᱹᱠᱷᱨᱤᱧᱚᱜ ᱠᱟᱱ ᱛᱟᱦᱮᱱᱟ ᱠᱟᱨᱳᱲᱚ ᱴᱟᱠᱟ ᱮᱢ ᱠᱟᱛᱮ ᱩᱱᱠᱩ ᱚᱸᱰᱮ ᱡᱟᱦᱟᱸᱭ ᱟᱢ ᱫᱤᱱ ᱨᱟᱛ, ᱡᱟᱦᱟᱸᱭ ᱟᱵᱚ ᱪᱟᱥᱟ ᱦᱚᱯᱚᱱ ᱠᱟᱱᱟ ᱵᱚᱱ, ᱟᱵᱚ ᱪᱟᱥ ᱨᱮ ᱠᱟᱹᱢᱤ ᱠᱟᱛᱮᱱ, ᱵᱟᱦᱨᱮ ᱫᱤᱥᱚᱢ ᱨᱮ ᱠᱟᱹᱢᱤ ᱠᱟᱛᱮ, ᱦᱟᱡᱽᱨᱤ ᱠᱩᱞᱤ ᱠᱟᱹᱢᱤ ᱠᱟᱛᱮ ᱟᱵᱚ ᱡᱟᱦᱟᱸ ᱟᱵᱚᱨᱮᱱ ᱜᱤᱫᱽᱨᱟᱹ ᱢᱤᱫ ᱫᱤᱱ ᱦᱤᱞᱳᱜ ᱥᱩᱠ ᱵᱚᱱ ᱡᱚᱢᱟ, ᱱᱚᱝᱠᱟ ᱢᱚᱱᱮ ᱠᱟᱛᱮ ᱟᱵᱚ ᱥᱟᱯᱱᱟ, ᱟᱵᱚ ᱜᱤᱫᱽᱨᱟᱹ ᱚᱞ ᱯᱟᱲᱦᱟᱣ ᱦᱚᱪᱚᱭᱮᱫ ᱠᱚᱣᱟ ᱵᱚᱱ, ᱟᱨ ᱱᱚᱣᱟ ᱥᱟᱯᱱᱟ ᱵᱚᱱ ᱧᱮᱞᱮᱫᱼᱟ ᱡᱮ ᱢᱤᱫ ᱫᱤᱱ ᱦᱤᱞᱳᱜ ᱱᱚᱠᱨᱤ ᱠᱚ ᱧᱟᱢᱟ ᱱᱚᱣᱟ ᱡᱷᱟᱲᱠᱷᱚᱸᱰ ᱫᱤᱥᱚᱢ ᱨᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ᱾ ᱢᱮᱱᱠᱷᱟᱱ ᱱᱚᱣᱟ ᱥᱟᱯᱱᱟ ᱫᱚ ᱥᱟᱱᱟᱢ ᱵᱷᱟᱸᱜᱚᱲ ᱮᱱᱟ᱾ ᱟᱨ ᱱᱩᱠᱩ ᱡᱟᱦᱟᱸ ᱛᱤᱱᱟᱹᱜ ᱮᱴᱟᱜ ᱡᱟᱹᱛ ᱢᱮᱱᱟᱜ ᱠᱚᱣᱟ, ᱱᱩᱠᱩ ᱵᱟᱦᱨᱮ ᱫᱤᱥᱚᱢ ᱠᱷᱚᱱ ᱦᱮᱡ ᱠᱟᱛᱮ ᱟᱵᱚᱣᱟᱜ ᱡᱷᱟᱲᱠᱷᱚᱸᱰ ᱨᱮᱭᱟᱜ ᱡᱟᱦᱟᱸ ᱛᱤᱱᱟᱹᱜ ᱦᱩᱸᱰᱟᱹ ᱡᱩᱲᱩ ᱦᱮᱱᱟᱜ ᱛᱟᱵᱚᱱᱟ, ᱟᱨᱟᱠᱪᱷᱚᱱ ᱡᱟᱦᱟᱸ ᱦᱮᱱᱟᱜ ᱛᱟᱵᱚᱱᱟ, ᱚᱱᱟ ᱠᱚ ᱱᱚᱠᱨᱤ ᱦᱟᱛᱟᱣ ᱠᱟᱛᱮ ᱩᱱᱠᱩ ᱠᱚ ᱟᱠᱚ ᱠᱚ ᱮᱥ ᱢᱚᱡᱽ ᱮᱱᱟ ᱱᱚᱣᱟ ᱡᱷᱟᱲᱠᱷᱚᱸᱰ ᱨᱮ᱾ ᱟᱯᱮ ᱵᱟᱲᱟᱭᱟ 60, ᱟᱵᱚ ᱵᱚᱱ ᱧᱮᱞ ᱠᱮᱜᱼᱟ ᱡᱟᱦᱟᱸ ᱱᱚᱣᱟ ᱱᱚᱣᱟ ᱨᱮ ᱥᱚᱢᱢᱤᱞᱤᱛ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ ᱚᱫᱷᱤᱠᱟᱨᱤ, ᱩᱱᱠᱩ ᱠᱚ ᱵᱟᱲᱟᱭ ᱠᱮᱫᱟ, ᱟᱠᱚ ᱱᱚᱣᱟ ᱯᱩᱪᱷᱛᱟᱪ ᱠᱮᱫ ᱠᱚᱣᱟ CID ᱡᱟᱦᱟᱸ ᱡᱟᱸᱪ ᱪᱟᱞᱟᱜ ᱠᱟᱱᱟ, CID ᱡᱟᱸᱪ ᱨᱮᱠᱚ ᱱᱚᱰᱮ ᱠᱚ ᱠᱟᱵᱩᱞ ᱠᱮᱜᱼᱟ ᱡᱮ ᱵᱚᱞᱮ 60 ᱠᱷᱚᱱᱟᱜ 70 ᱞᱟᱠᱷ ᱴᱟᱠᱟ, 60 ᱠᱷᱚᱱᱟᱜ 70 ᱞᱟᱠᱷ ᱴᱟᱠᱟ ᱟᱠᱚ ᱡᱟᱦᱟᱸ ᱥᱴᱩᱰᱮᱱᱴ ᱩᱱᱠᱩ ᱥᱟᱞᱟᱜ ᱠᱚ ᱥᱚᱫᱟ ᱵᱟᱡᱮᱭᱮᱫ ᱠᱟᱱ ᱛᱟᱦᱮᱱᱟ, ᱭᱟᱱᱤ ᱡᱟᱦᱟᱸᱭ ᱟᱢ ᱱᱚᱣᱟ ᱱᱚᱠᱨᱤ ᱨᱮᱭᱟᱜ ᱟᱫᱮᱨ ᱠᱟᱢᱟ, ᱟᱢ 60 ᱠᱷᱚᱱᱟᱜ 70 ᱞᱟᱠᱷ ᱴᱟᱠᱟᱢ ᱮᱢ ᱫᱟᱲᱮᱭᱟᱜᱼᱟ, ᱛᱚᱵᱮ ᱟᱢ ᱱᱚᱠᱨᱤᱭᱟ ᱱᱚᱣᱟ ᱡᱷᱟᱲᱠᱷᱚᱸᱰ ᱨᱮ, ᱟᱨ ᱠᱷᱟᱡ ᱵᱟᱢ᱾ ᱡᱷᱟᱲᱠᱷᱚᱸᱰ ᱦᱚᱯᱚᱱ ᱠᱟᱱ ᱛᱮᱫᱚᱢ ᱪᱤᱠᱟᱹᱭᱮᱱᱟ? ᱡᱷᱟᱲᱠᱷᱚᱸᱰ ᱨᱮᱱ ᱥᱛᱷᱟᱱᱤᱭᱚ ᱠᱟᱱ ᱛᱮᱫᱚᱢ ᱪᱤᱠᱟᱹᱭᱮᱱᱟ? ᱟᱢ 60-70 ᱞᱟᱠᱷ ᱴᱟᱠᱟᱢ ᱮᱢᱟ, ᱛᱚᱵᱮ ᱟᱹᱱᱤᱡ ᱜᱮ ᱱᱚᱰᱮ ᱡᱷᱟᱲᱠᱷᱚᱸᱰ ᱨᱮᱢ ᱱᱚᱠᱨᱤ ᱫᱟᱲᱮᱭᱟᱜᱼᱟ᱾ ᱱᱚᱣᱟ ᱥᱟᱡᱮᱥᱚᱱ ᱱᱤᱛᱚᱜ ᱦᱮᱡ ᱟᱠᱟᱱᱟ᱾ ᱛᱚ ᱱᱤᱛᱚᱜ ᱡᱟᱦᱟᱸ ᱟᱵᱚ ᱡᱩᱫᱤ ᱟᱜᱟᱨ ᱥᱤᱫᱟᱹ ᱠᱟᱹᱱᱦᱩ, ᱛᱤᱞᱠᱟᱹ ᱢᱟᱹᱡᱷᱤ, ᱪᱟᱸᱫᱽ ᱵᱷᱟᱭᱨᱳ, ᱯᱷᱩᱞᱳ ᱡᱷᱟᱱᱳ ᱨᱮᱭᱟᱜ ᱢᱟᱭᱟᱝ ᱨᱮᱭᱟᱜ ᱠᱩᱡ ᱟᱵᱚᱣᱟᱜ ᱦᱚᱲᱢᱚ ᱨᱮ ᱡᱩᱫᱤ ᱦᱟᱹᱴᱤᱧ ᱦᱮᱱᱟᱜᱼᱟ, ᱮᱱᱠᱷᱟᱱ ᱡᱟᱹᱨᱩᱲ ᱠᱮ ᱡᱟᱹᱨᱩᱲ ᱟᱱᱫᱳᱞᱚᱱ ᱫᱚᱨᱠᱟᱨ ᱠᱟᱱᱟ᱾ ᱟᱨ ᱱᱚᱣᱟ ᱨᱮᱭᱟᱜ ᱯᱚᱨᱤᱱᱟᱢ ᱠᱟᱱᱟ ᱛᱤᱦᱤᱧ ᱱᱩᱭᱮ ᱨᱟᱜ ᱮᱫ ᱠᱟᱱᱟ᱾ ᱡᱚᱦᱟᱨ ᱜᱮ᱾ ᱱᱩᱭᱮ ᱨᱟᱜ ᱮᱫ ᱠᱟᱱᱟ, ᱡᱟᱦᱟᱸ ᱫᱚ ᱦᱟᱹᱨᱤᱥ ᱢᱟᱨᱟᱱᱰᱤ ᱠᱟᱱᱟᱭ᱾ ᱪᱮᱫᱟᱜ ᱮ ᱨᱟᱜ ᱮᱫᱟ? ᱱᱩᱭ ᱡᱟᱦᱟᱸ ᱢᱮᱱ ᱠᱮᱜᱼᱟ ᱡᱮ ᱡᱟᱦᱟᱸ ᱯᱷᱤᱞᱰ ᱣᱟᱨᱠᱟᱨ ᱨᱮᱭᱟᱜ ᱡᱟᱦᱟᱸ ᱠᱟᱹᱢᱤ ᱨᱮ ᱱᱩᱠᱩ ᱮᱠᱡᱟᱢ ᱠᱚ ᱚᱞ ᱞᱮᱜᱼᱟ, ᱚᱱᱟ ᱨᱮ ᱟᱣᱩᱴ ᱚᱯᱷ ᱥᱤᱞᱮᱵᱟᱥ ᱡᱟᱦᱟᱸ ᱠᱚ ᱢᱮᱛᱟᱜ ᱠᱟᱱᱟ, ᱚᱱᱟ ᱠᱷᱚᱱᱟᱜ ᱮᱠᱡᱟᱢ ᱚᱸᱰᱮ ᱠᱚᱥᱪᱮᱱ ᱠᱚ ᱠᱩᱞ ᱞᱮᱫ ᱠᱷᱟᱹᱛᱤᱨ ᱛᱮ ᱱᱩᱠᱩ ᱵᱟᱝ ᱠᱚ ᱵᱩᱡᱽ ᱫᱟᱲᱮᱭᱟᱫᱟ ᱟᱨ ᱚᱱᱟ ᱮᱠᱡᱟᱢ ᱨᱮ ᱟᱠᱚ ᱠᱚ ᱵᱩᱡᱽ ᱠᱮᱜᱼᱟ ᱡᱮ ᱵᱚᱞᱮ ᱵᱟᱝ ᱵᱚᱱ ᱯᱟᱥ ᱫᱟᱲᱮᱭᱟᱜᱼᱟ᱾ ᱪᱮᱫᱟᱜ ᱥᱮ ᱱᱩᱠᱩ ᱡᱚᱵ ᱛᱚᱠ ᱱᱚᱝᱠᱟᱱᱟᱜ ᱠᱚᱥᱪᱮᱱ ᱵᱟᱝ ᱠᱚ ᱮᱢᱟ, ᱛᱚᱵ ᱛᱚᱠ ᱟᱠᱚ ᱵᱟᱦᱨᱮ ᱫᱤᱥᱚᱢ ᱠᱷᱚᱱᱟᱜ ᱱᱚᱰᱮ ᱵᱟᱝ ᱠᱚ ᱟᱫᱮᱨ ᱫᱟᱲᱮᱭᱟᱠᱚᱣᱟ᱾ ᱟᱨ ᱱᱚᱣᱟ ᱡᱟᱦᱟᱸ ᱛᱤᱱᱟᱹᱜ 60-70 ᱞᱟᱠᱷ ᱴᱟᱠᱟ ᱡᱟᱦᱟᱸ ᱠᱚ ᱮᱢᱮᱜᱼᱟ, ᱱᱚᱣᱟ ᱴᱟᱠᱟ ᱨᱮᱭᱟᱜ ᱞᱟᱵᱷ ᱵᱟᱠᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚ ᱥᱟᱱᱛᱟᱲ, ᱟᱵᱚ ᱟᱹᱫᱤᱵᱟᱹᱥᱤ, ᱟᱵᱚᱣᱟᱜ ᱫᱤᱥᱚᱢ, ᱟᱵᱚᱣᱟᱜ ᱨᱟᱡᱽ ᱵᱚᱱ ᱢᱮᱱᱟ, ᱢᱮᱱᱠᱷᱟᱱ ᱟᱵᱚᱨᱮᱱ ᱦᱚᱯᱚᱱ ᱵᱚᱭᱦᱟ, ᱵᱤᱴᱤ, ᱢᱟᱹᱭ, ᱵᱟᱹᱵᱩ ᱛᱟᱠᱚ ᱫᱚ ᱱᱚᱠᱨᱤ ᱵᱟᱝ ᱠᱚ ᱧᱟᱢᱟ, ᱵᱟᱦᱨᱮ ᱫᱤᱥᱚᱢ ᱨᱮᱱ ᱦᱚᱲ ᱱᱚᱠᱨᱤ ᱠᱚ ᱧᱟᱢᱟ᱾ ᱟᱨ ᱛᱤᱦᱤᱧ ᱮ ᱨᱟᱜ ᱮᱫᱟ ᱱᱚᱣᱟ ᱠᱷᱟᱹᱛᱤᱨ ᱛᱮ ᱡᱟᱦᱟᱸ ᱥᱟᱱᱟᱢ ᱯᱚᱨᱤᱠᱪᱷᱟ ᱨᱚᱫ ᱮᱱᱟ, ᱦᱮᱢᱚᱱᱛ ᱥᱚᱨᱠᱟᱨ मुख्य रूप से बच्चों की मांग यह थी कि सीजीएल की परीक्षा को रद्द किया जाए। ये सीजीएल की परीक्षा Honourable High Court, Honourable Supreme Court के मॉनिटरिंग में जिसकी जांच के सारी परीक्षा फल का प्रकाशन हुआ है, उसको रद्द करना राज्य सरकार के अधिकार क्षेत्र से बाहर का विषय था। तथ्यों को समझ बूझने के बाद आज कैबिनेट ने जेएसएससी सीजीएल को भी रद्द करने का निर्णय लिया। ᱧᱟᱯᱟᱢ ᱠᱚ ᱦᱮᱡ ᱮᱱᱟ ᱟᱨ ᱥᱟᱱᱟᱢ ᱡᱟᱦᱟᱸ ᱛᱤᱱᱟᱹᱜ ᱯᱚᱨᱤᱠᱪᱷᱟ ᱦᱩᱭ ᱠᱟᱱ ᱛᱟᱦᱮᱱᱟ, ᱚᱱᱟ ᱯᱚᱨᱤᱠᱪᱷᱟ ᱠᱚ ᱨᱚᱫ ᱠᱮᱜᱼᱟ᱾ ᱛᱤᱱᱟᱹᱜ ᱛᱤᱱᱟᱹᱜ ᱯᱚᱨᱤᱠᱪᱷᱟ ᱠᱚ ᱨᱚᱫ ᱠᱮᱜᱼᱟ, ᱚᱱᱟᱛᱮ ᱠᱷᱩᱥᱤ ᱛᱮ ᱱᱩᱠᱩ ᱫᱚᱠᱚ ᱫᱚᱱ ᱵᱟᱲᱟᱭᱮᱫᱟ ᱟᱨ ᱟᱵᱚᱨᱮᱱ ᱟᱹᱫᱤᱵᱟᱹᱥᱤ ᱪᱷᱟᱛᱨᱚ ᱠᱚ ᱨᱟᱜ ᱮᱫ ᱠᱟᱱ ᱛᱟᱵᱚᱱᱟ, ᱨᱟᱜ ᱮᱫ ᱠᱟᱱ ᱛᱟᱵᱚᱱᱟ᱾ ᱟᱵᱚ ᱥᱟᱱᱛᱟᱲ ᱡᱟᱹᱛ, ᱟᱵᱚ ᱟᱹᱫᱤᱵᱟᱹᱥᱤ ᱡᱩᱢᱤᱫ ᱵᱟᱝ ᱠᱷᱟᱹᱛᱤᱨ ᱛᱮ, ᱟᱵᱚᱣᱟᱜ ᱥᱚᱝᱜᱚᱴᱷᱚᱱ ᱢᱚᱡᱽᱵᱩᱛ ᱵᱟᱝ ᱠᱷᱟᱹᱛᱤᱨ ᱛᱮ ᱟᱵᱚᱣᱟᱜ ᱱᱚᱣᱟ ᱦᱟᱞ, ᱛᱤᱦᱤᱧ ᱟᱵᱚᱣᱟᱜ ᱫᱤᱥᱚᱢ ᱨᱮ ᱟᱵᱚ ᱦᱟᱞᱮ ᱰᱟᱞᱮ ᱦᱮᱱᱟᱜ ᱵᱚᱱᱟ᱾ ᱛᱚ ᱜᱟᱛᱮ ᱠᱚ, ᱱᱤᱛᱚᱜ ᱫᱚ ᱯᱩᱨᱟᱹ ᱚᱠᱚᱭ ᱥᱚᱝᱜᱷᱚᱨᱥ ᱦᱩᱭᱩᱜᱼᱟ᱾ ᱢᱤᱫᱴᱮᱱ ᱟᱢ ᱵᱚ ᱧᱮᱞᱮᱫ ᱠᱟᱱᱟ, ᱨᱮᱸᱜᱮᱡ ᱛᱮᱛᱟᱝ ᱥᱟᱦᱟᱣ ᱠᱟᱛᱮ, ᱨᱮᱸᱜᱮᱡ ᱛᱮᱛᱟᱝ ᱥᱟᱦᱟ ᱠᱟᱛᱮ ᱟᱢᱮᱢ ᱚᱞ ᱯᱟᱲᱦᱟᱜ ᱠᱟᱱᱟ, ᱚᱱᱟ ᱦᱚᱸ ᱢᱤᱫᱴᱮᱱ ᱟᱢᱟᱜ ᱢᱟᱨᱟᱝ ᱥᱚᱝᱜᱷᱚᱨᱥ ᱠᱟᱱᱟ᱾ ᱟᱨ ᱡᱟᱵ ᱜᱮ ᱚᱞ ᱯᱟᱲᱦᱟᱣ ᱠᱟᱛᱮ ᱟᱢ ᱰᱤᱜᱽᱨᱤᱢ ᱦᱟᱥᱤᱞᱮᱜᱼᱟ, ᱰᱤᱜᱽᱨᱤ ᱦᱟᱥᱤᱞ ᱠᱮ ᱵᱟᱫ ᱨᱮ ᱟᱢ ᱱᱚᱰᱮ ᱱᱩᱠᱩ ᱯᱚᱨᱤᱠᱪᱷᱟ ᱢᱟᱯᱷᱤᱭᱟ, ᱡᱟᱦᱟᱸ ᱫᱚ ᱠᱟᱱᱟ ᱠᱚ ᱱᱩᱠᱩ ᱡᱟᱦᱟᱸ ᱫᱚ ᱱᱚᱠᱨᱤ ᱢᱟᱯᱷᱤᱭᱟ, ᱚᱠᱚᱭ ᱫᱚᱠᱚ ᱢᱮᱛᱟ ᱠᱟᱱᱟ ᱟᱵᱚᱣᱟᱜ ᱡᱷᱟᱲᱠᱷᱚᱸᱰ ᱫᱤᱥᱚᱢ ᱨᱮᱭᱟᱜ ᱱᱚᱠᱨᱤ ᱵᱟᱦᱨᱮ ᱨᱮ ᱫᱤᱥᱚᱢ ᱨᱮᱠᱚ ᱟᱹᱠᱷᱨᱤᱧᱮᱜᱼᱟ, ᱱᱩᱠᱩ ᱥᱟᱞᱟᱜ ᱟᱨᱦᱚᱸ ᱥᱚᱝᱜᱷᱚᱨᱥ ᱦᱩᱭᱩᱜ ᱛᱟᱢᱟ᱾ ᱟᱨ ᱱᱩᱠᱩ ᱡᱟᱦᱟᱸ ᱛᱤᱱᱟᱹᱜ ᱟᱵᱚᱣᱟᱜ ᱵᱷᱳᱴ ᱛᱮ ᱡᱟᱦᱟᱸ ᱛᱤᱱᱟᱹᱜ ᱵᱤᱫᱷᱟᱭᱚᱠ ᱢᱚᱱᱛᱨᱤ ᱵᱚᱱ ᱫᱟᱲᱮ ᱟᱠᱟᱫ ᱠᱚᱣᱟ, ᱱᱩᱠᱩ ᱠᱚ ᱥᱟᱞᱟᱜ ᱯᱷᱤᱨ ᱞᱟᱹᱲᱦᱟᱹᱭ ᱦᱩᱭᱩᱜ ᱛᱟᱢᱟ᱾ ᱛᱚᱵᱮ ᱟᱱᱮ ᱟᱢ ᱱᱚᱠᱨᱤᱢ ᱧᱟᱢᱟ ᱥᱮ ᱵᱟᱢ ᱧᱟᱢᱟ᱾ ᱪᱮᱫᱟᱜ? ᱱᱩᱠᱩ 60-70 ᱞᱟᱠᱷ ᱴᱟᱠᱟ ᱮᱢ ᱠᱟᱛᱮ ᱟᱵᱚ ᱡᱷᱟᱲᱠᱷᱚᱸᱰ ᱫᱤᱥᱚᱢ ᱨᱮᱭᱟᱜ ᱱᱚᱠᱨᱤ ᱵᱟᱦᱨᱮ ᱫᱤᱥᱚᱢ ᱨᱮ, ᱡᱟᱦᱟᱸᱭ ᱫᱚ ᱯᱚᱨᱤᱠᱪᱷᱟ ᱨᱮ ᱵᱟᱭ ᱫᱩᱲᱩᱵ ᱠᱟᱱᱟ, ᱟᱵᱚ ᱵᱚᱱ ᱧᱮᱞ ᱠᱮᱜᱼᱟ, ᱡᱟᱦᱟᱸᱭ ᱢᱤᱫᱴᱮᱱ ᱦᱚᱲ ᱜᱮ, ᱡᱟᱦᱟᱸᱭ ᱚᱵᱷᱚᱭ ᱛᱤᱣᱟᱨᱤ ᱠᱚ ᱢᱮᱛᱟᱭ ᱠᱟᱱᱟ, ᱩᱱᱤ ᱨᱮᱱ ᱟᱡ ᱱᱚᱴᱤ ᱨᱤᱥᱛᱮᱫᱟᱨ, 9-10 ᱨᱤᱥᱛᱮᱫᱟᱨ ᱟᱡ ᱱᱚᱠᱨᱤ ᱮᱢ ᱦᱚᱪᱚ ᱟᱠᱟᱫ ᱠᱚᱣᱟ᱾ ᱟᱨ ᱟᱡ ᱢᱟᱛᱚ 15-20 ᱴᱤ ᱮᱠᱡᱟᱢ ᱮ ᱯᱟᱥ ᱟᱠᱟᱫ᱾ ᱵᱟᱵᱟ ᱨᱮ, ᱩᱱᱤ ᱫᱚ ᱵᱷᱚᱜᱚᱵᱟᱱ ᱠᱟᱱᱟᱭ ᱥᱮ ᱪᱤᱞᱤ ᱠᱟᱱᱟᱭ ᱭᱟ ᱥᱟᱞᱟ? ᱱᱚᱝᱠᱟᱱ ᱦᱚᱲ ᱫᱚ ᱡᱤᱣᱮᱫ ᱛᱮ ᱮᱠᱫᱚᱢ ᱪᱮᱫ ᱤᱧ ᱢᱮᱱᱟ, ᱵᱟᱝ ᱢᱮᱱ ᱫᱚᱨᱠᱟᱨ ᱠᱟᱱᱟ, ᱚᱱᱠᱟ ᱫᱚᱨᱠᱟᱨ ᱠᱟᱱᱟ᱾ ᱥᱟᱞᱟ ᱛᱤᱱᱟᱹᱜ ᱮᱠᱡᱟᱢ ᱩᱱᱟᱹᱜ ᱯᱟᱥ, ᱛᱤᱱᱟᱹᱜ ᱮᱠᱡᱟᱢ ᱩᱱᱟᱹᱜ ᱯᱟᱥ᱾ ᱱᱮ ᱦᱚᱲ ᱫᱟᱠᱟ ᱫᱟᱜ ᱢᱟᱹᱲᱤ ᱡᱚᱢ ᱠᱟᱛᱮ, ᱦᱮᱸ, ᱟᱹᱰᱤ ᱥᱟᱺᱜᱤᱧ ᱪᱟᱞᱟᱜ ᱢᱮ, ᱡᱟᱦᱟᱸ ᱫᱚ ᱟᱢᱟᱜ ᱯᱚᱠᱮᱴ ᱨᱮ ᱵᱷᱟᱲᱟ ᱵᱟᱝ ᱛᱟᱦᱮᱱ ᱛᱟᱢᱟ, ᱟᱨ ᱱᱩᱱᱟᱹᱜ ᱥᱚᱝᱜᱷᱚᱨᱥ ᱠᱟᱛᱮ ᱯᱟᱲᱦᱟᱜ ᱢᱮ᱾ ᱯᱟᱲᱦᱟᱣ ᱠᱮ ᱰᱤᱜᱽᱨᱤ ᱠᱮ ᱵᱟᱫ ᱱᱩᱠᱩ ᱥᱟᱞᱟ ᱡᱟᱞ ᱪᱟᱴᱚᱜ ᱱᱮᱛᱟ, ᱱᱩᱠᱩᱣᱟᱜ ᱛᱤ ᱪᱩᱯᱩᱫ ᱨᱮ ᱢᱟᱨᱟᱝ ᱢᱟᱨᱟᱝ ᱫᱟᱞᱟᱞ, ᱢᱟᱨᱟᱝ ᱢᱟᱨᱟᱝ ᱯᱚᱨᱤᱠᱪᱷᱟ ᱨᱮᱱ ᱚᱠᱚᱭ ᱱᱩᱠᱩ ᱜᱟᱱᱰᱟᱨ, ᱱᱩᱠᱩ ᱦᱮᱡ ᱠᱟᱛᱮ ᱟᱵᱚᱣᱟᱜ ᱫᱤᱥᱚᱢ ᱨᱮ ᱟᱵᱚᱣᱟᱜ ᱱᱚᱠᱨᱤ ᱠᱚ ᱦᱟᱛᱟᱣᱮᱫ ᱠᱟᱱ ᱛᱟᱠᱚᱣᱟ, ᱟᱵᱚᱣᱟᱜ ᱦᱚᱠ, ᱟᱵᱚᱣᱟᱜ ᱚᱫᱷᱤᱠᱟᱨ ᱠᱚ ᱦᱟᱛᱟᱣᱮᱫᱼᱟ᱾ ᱟᱨ ᱡᱟᱦᱟᱸ ᱱᱩᱭᱮ ᱨᱟᱜ ᱮᱫᱟ, ᱡᱟᱦᱟᱸ ᱩᱱ ᱨᱮᱠᱚ ᱟᱱᱫᱳᱞᱚᱱ ᱞᱮᱫᱼᱟ, ᱡᱟᱦᱟᱸ ᱥᱚᱨᱠᱟᱨ ᱴᱷᱮᱱ ᱧᱟᱯᱟᱢᱚᱜ ᱞᱟᱹᱜᱤᱫ ᱪᱟᱞᱟᱣ ᱞᱮᱱᱟ, ᱠᱚᱞᱯᱚᱱᱟ ᱢᱮᱰᱟᱢ ᱥᱮ ᱧᱟᱯᱟᱢᱚᱜ ᱞᱟᱹᱜᱤᱫ ᱠᱚ ᱪᱟᱞᱟᱣ ᱞᱮᱱᱟ, ᱡᱟᱦᱟᱸᱭ ᱫᱚ ᱨᱟᱜ ᱠᱟᱛᱮ ᱟᱭᱟᱜ ᱢᱮᱫ ᱫᱟᱜ ᱛᱮ ᱱᱚᱣᱟ ᱡᱷᱟᱲᱠᱷᱚᱸᱰ ᱫᱤᱥᱚᱢ ᱨᱮ ᱟᱡ ᱡᱟᱶᱟᱭ ᱛᱤᱦᱤᱧ ᱫᱩᱲᱩᱵ ᱠᱟᱫᱮᱭᱟ ᱜᱟᱫᱽᱫᱤ ᱨᱮ᱾ ᱟᱭᱟᱜ ᱢᱮᱫ ᱫᱟᱜ ᱮᱢ ᱧᱮᱞ ᱠᱟᱛᱮ ᱦᱚᱲ ᱵᱷᱳᱴ ᱠᱚ ᱮᱢ ᱠᱟᱣᱫᱮᱭᱟ᱾ ᱡᱚᱠᱷᱚᱱ ᱦᱮᱢᱚᱱᱛ ᱥᱚᱨᱮᱱ ᱠᱚ ᱡᱮᱦᱮᱞ ᱞᱮᱫᱮᱭᱟ ᱥᱮ, ᱟᱜᱼᱥᱟᱨ ᱫᱚ ᱚᱠᱚᱭᱟᱜ? ᱟᱵᱚᱣᱟᱜ᱾ ᱱᱚᱣᱟ ᱡᱷᱟᱲᱠᱷᱚᱸᱰ ᱫᱤᱥᱚᱢ ᱫᱚ ᱚᱠᱚᱭᱟᱜ? ᱟᱵᱚᱣᱟᱜ᱾ ᱟᱨ ᱟᱵᱚᱣᱟᱜ ᱢᱮᱱ ᱠᱟᱛᱮ ᱵᱩᱨᱩ ᱨᱮᱱ ᱨᱩᱸᱰᱟᱹ ᱵᱚᱣᱟᱜ ᱵᱚᱣᱟᱜ ᱠᱚ ᱨᱟᱜ ᱞᱮᱠᱟ ᱟᱵᱚᱣᱟᱜ ᱨᱩᱸᱰᱟᱹ ᱟᱵᱚ ᱫᱚᱭ ᱵᱮᱱᱟᱣ ᱠᱟᱜ ᱵᱚᱱᱟ᱾ ᱟᱵᱚ ᱫᱚ ᱱᱚᱣᱟ ᱡᱷᱟᱲᱠᱷᱚᱸᱰ ᱫᱤᱥᱚᱢ ᱨᱮ ᱱᱚᱠᱨᱤ ᱞᱟᱹᱜᱤᱫ ᱟᱢ ᱦᱚᱠᱫᱟᱨ ᱫᱚ ᱵᱟᱝ ᱠᱟᱱᱟ᱾ ᱟᱢ ᱫᱚ ᱠᱟᱹᱢᱤ ᱢᱮ, ᱟᱨ ᱡᱟᱦᱟᱸ ᱥᱠᱩᱞ ᱠᱚᱞᱮᱡᱽ ᱨᱮ ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ, ᱛᱷᱚᱲᱟ ᱜᱟᱱ ᱥᱩᱲᱟᱹ ᱫᱟᱠᱟ ᱡᱚᱢ ᱠᱟᱛᱮ ᱚᱞᱚᱜ ᱢᱮ, ᱯᱟᱲᱦᱟᱜ ᱢᱮ, ᱟᱨ ᱵᱟᱥ, ᱯᱷᱤᱨ ᱟᱢ ᱫᱚ ᱩᱱᱠᱩ ᱡᱟᱦᱟᱸᱭ ᱱᱚᱰᱮ ᱴᱟᱠᱟ ᱮᱢ ᱠᱟᱛᱮ, 70 ᱞᱟᱠᱷ, 80 ᱞᱟᱠᱷ, ᱠᱨᱳᱲᱳ ᱴᱟᱠᱟ ᱮᱢ ᱠᱟᱛᱮ ᱱᱚᱰᱮ ᱠᱚ ᱱᱚᱠᱨᱤᱭᱟ, ᱩᱱᱠᱩᱣᱟᱜ ᱚᱲᱟᱜ ᱨᱮ ᱡᱚᱜ ᱜᱤᱰᱤ ᱨᱮᱭᱟᱜ ᱱᱚᱠᱨᱤ ᱦᱚᱸ ᱵᱟᱢ ᱧᱟᱢᱟ᱾ ᱟᱨᱮ, ᱠᱳᱢᱯᱟᱱᱤ ᱨᱮᱦᱚᱸ ᱱᱚᱠᱨᱤ ᱵᱟᱢ ᱧᱟᱢᱟ, ᱥᱚᱨᱠᱟᱨ ᱦᱚᱸ ᱱᱚᱠᱨᱤ ᱵᱟᱭ ᱮᱢᱟᱢᱟ᱾ ᱢᱮᱱᱠᱷᱟᱱ ᱡᱟᱦᱟᱸ ᱛᱤᱱᱟᱹᱜ ᱜᱮ ᱵᱟ, ᱱᱩᱭ ᱦᱮᱢᱚᱱᱛ ᱥᱚᱨᱮᱱ ᱱᱤᱛᱚᱜ ᱡᱟᱦᱟᱸᱭ ᱠᱟᱹᱢᱤ ᱠᱮᱜᱼᱟ, ᱢᱚᱡᱽᱵᱩᱨ ᱛᱮᱭ ᱠᱟᱹᱢᱤ ᱠᱮᱜ, ᱟᱨ ᱡᱟᱦᱟᱱᱟᱜ ᱛᱮᱭ ᱠᱟᱹᱢᱤ ᱠᱮᱜ, ᱢᱮᱱᱠᱷᱟᱱ ᱠᱩᱪ ᱯᱟᱨᱥᱮᱱᱴ ᱫᱚ ᱟᱪᱪᱷᱟᱭ ᱠᱟᱹᱢᱤ ᱠᱮᱜᱼᱟ᱾ ᱟᱨ ᱡᱮᱢᱚᱱ ᱱᱚᱝᱠᱟ ᱵᱟᱝ ᱦᱩᱭᱩᱜ ᱫᱚᱨᱠᱟᱨ᱾ ᱟᱨ ᱱᱩᱠᱩ ᱡᱟᱦᱟᱸ ᱠᱷᱩᱥᱤ ᱛᱮᱠᱚ ᱫᱚᱱ ᱫᱟ, ᱟᱨ ᱠᱚᱴᱤ ᱱᱩᱠᱩ ᱟᱨᱦᱚᱸ ᱯᱮ ᱧᱮᱞ ᱠᱚᱣᱟ, ᱱᱩᱠᱩ ᱫᱚ ᱱᱟᱦᱟᱜ ᱡᱟᱦᱟᱸ ᱮᱠᱡᱟᱢ ᱠᱚ ᱯᱟᱥ, ᱠᱩᱪ ᱫᱤᱱ ᱠᱚ ᱱᱚᱠᱨᱤ ᱞᱮᱜᱼᱟ, ᱱᱩᱠᱩ ᱛᱤᱦᱤᱧ ᱨᱟᱡᱽ ᱵᱷᱚᱵᱚᱱ ᱨᱮ ᱪᱟᱞᱟᱣ ᱠᱟᱛᱮ, ᱩᱱᱟᱹᱜ ᱫᱟᱜ ᱡᱟᱹᱯᱩᱫ ᱨᱮ ᱨᱟᱡᱽ ᱵᱷᱚᱵᱚᱱ ᱨᱮ ᱪᱟᱞᱟᱣ ᱠᱟᱛᱮ ᱟᱠᱚ ᱚᱸᱰᱮ ᱫᱩᱣᱟᱹᱨ ᱨᱮᱠᱚ ᱮᱥᱮᱫ ᱟᱠᱟᱫᱼᱟ ᱟᱨ ᱟᱠᱚ ᱱᱮᱭᱟᱭ ᱠᱚ ᱠᱷᱚᱡᱽ ᱠᱟᱱᱟ ᱚᱸᱰᱮ, ᱡᱮ ᱟᱠᱚ ᱠᱩᱪ ᱫᱤᱱ ᱠᱚ ᱱᱚᱠᱨᱤ ᱞᱮᱜᱼᱟ, ᱛᱤᱦᱤᱧ ᱱᱩᱠᱩᱣᱟᱜ ᱱᱚᱠᱨᱤ ᱪᱟᱵᱟᱭᱮᱱ ᱛᱟᱠᱚ, ᱮᱴᱮᱱᱰᱮᱱᱥ ᱱᱩᱠᱩ ᱵᱟᱠᱚ ᱵᱮᱱᱟᱣ ᱦᱚᱪᱚᱣᱟᱜ ᱠᱚᱣᱟ ᱛᱤᱦᱤᱧ᱾ ᱛᱚ ᱱᱚᱣᱟ ᱫᱚ ᱚᱠᱚᱭᱟᱜ ᱫᱳᱥ ᱠᱟᱱᱟ? ᱢᱤᱫ ᱫᱤᱱ ᱦᱤᱞᱳᱜ ᱡᱟᱦᱟᱸ ᱵᱷᱩᱞ ᱦᱩᱭ ᱞᱮᱱᱟ, ᱚᱱᱟ ᱠᱷᱟᱹᱛᱤᱨ ᱛᱮᱜᱮ ᱱᱩᱠᱤᱱ ᱛᱤᱦᱤᱧ ᱱᱩᱠᱩ ᱱᱚᱣᱟ ᱡᱤᱱᱤᱥ ᱠᱚ ᱠᱟᱹᱢᱤᱭᱮᱫᱼᱟ᱾ ᱛᱚ ᱱᱚᱰᱮ ᱵᱟᱪᱷᱟᱣ ᱵᱚᱦᱩᱛ ᱡᱟᱹᱨᱩᱨᱤ, ᱵᱚᱦᱩᱛ ᱢᱩᱥᱠᱤᱞ ᱜᱮᱭᱟ᱾ ᱟᱢ ᱚᱠᱚᱭ ᱫᱚ ᱯᱚᱭᱥᱟ ᱮᱢ ᱠᱟᱛᱮ ᱮ ᱯᱟᱥ ᱟᱠᱟᱫᱼᱟ ᱟᱨ ᱚᱠᱚᱭ ᱫᱚ ᱥᱟᱹᱨᱤ ᱛᱮ ᱫᱩᱲᱩᱵ ᱠᱟᱛᱮ ᱮ ᱯᱟᱥ ᱟᱠᱟᱫᱼᱟ᱾ ᱚᱱᱟ ᱥᱟᱶ ᱥᱟᱶᱛᱮ ᱡᱟᱦᱟᱸᱭ ᱫᱚ ᱫᱤᱱ ᱨᱟᱛ ᱚᱞ ᱯᱟᱲᱦᱟᱣ ᱢᱮᱦᱱᱚᱛ ᱠᱟᱛᱮ ᱡᱟᱦᱟᱸᱭ ᱯᱟᱥ ᱟᱠᱟᱫᱼᱟ, ᱩᱱᱤ ᱦᱚᱸ ᱱᱚᱰᱮ ᱯᱤᱥᱟᱹᱜ ᱠᱟᱱᱟ᱾ ᱢᱟᱱᱮ ᱠᱚ ᱵᱟᱠᱚ ᱢᱮᱱᱟ, ᱜᱩᱦᱩᱢ ᱠᱮ ᱥᱟᱛ ᱥᱟᱛ ᱡᱟᱣ ᱦᱚᱸ ᱯᱤᱥᱟᱹᱜ ᱠᱟᱱᱟ᱾ ᱛᱚ ᱛᱤᱦᱤᱧ ᱟᱵᱚ ᱵᱚᱦᱩᱛ, ᱟᱵᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱨᱟᱡᱽᱱᱤᱛᱤᱠ ᱯᱟᱨᱴᱤ ᱢᱮᱱᱟᱜ ᱵᱚᱱᱟ, ᱟᱵᱚ ᱥᱟᱱᱟᱢ ᱢᱤᱫ ᱢᱚᱧᱪ ᱨᱮ ᱫᱩᱲᱩᱵ ᱠᱟᱛᱮ ᱟᱵᱚᱣᱟᱜ ᱦᱚᱠ ᱚᱫᱷᱤᱠᱟᱨ ᱞᱟᱹᱜᱤᱫ, ᱟᱵᱚᱣᱟᱜ ᱡᱷᱟᱲᱠᱷᱚᱸᱰ ᱫᱤᱥᱚᱢ ᱞᱟᱹᱜᱤᱫ ᱢᱤᱫ ᱢᱚᱧᱪ ᱨᱮ ᱦᱮᱡ ᱠᱟᱛᱮ, ᱢᱤᱫ ᱢᱚᱪᱟ ᱠᱟᱛᱮ, ᱢᱤᱫ ᱜᱟᱸᱰᱚ ᱢᱤᱫ ᱢᱟᱹᱪᱤ ᱠᱟᱛᱮ ᱱᱩᱠᱩ ᱠᱚ ᱱᱚᱝᱠᱟᱱ ᱨᱮᱱ, ᱱᱚᱝᱠᱟᱱ ᱫᱟᱞᱟᱞ ᱠᱚᱫᱚ ᱩᱱᱠᱩ ᱱᱚᱰᱮ ᱠᱷᱚᱱᱟᱜ ᱞᱟᱜᱟ ᱩᱰᱩᱠ ᱠᱚᱢᱟ ᱫᱚᱨᱠᱟᱨ ᱠᱟᱱᱟ᱾ ᱟᱨ ᱵᱟᱝᱠᱷᱟᱱ ᱫᱚ ᱱᱚᱝᱠᱟ ᱠᱚ ᱠᱷᱚᱠᱷᱞᱟ ᱪᱟᱵᱟᱭ ᱛᱟᱵᱚᱱᱟ ᱟᱵᱚᱣᱟᱜ ᱡᱷᱟᱲᱠᱷᱚᱸᱰ ᱫᱤᱥᱚᱢ, ᱟᱵᱚᱣᱟᱜ ᱫᱤᱥᱚᱢ, ᱟᱵᱚᱣᱟᱜ ᱨᱟᱡᱽ ᱢᱮᱱ ᱠᱟᱛᱮ ᱵᱚᱠᱟ ᱪᱚᱫᱟ ᱠᱚ ᱵᱮᱱᱟᱣ ᱵᱚᱱᱟ ᱟᱵᱚ ᱫᱚ᱾ ᱟᱨ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱞᱚᱜ ᱢᱮ, ᱯᱟᱲᱦᱟᱜ ᱢᱮ, ᱚᱠᱚᱭ ᱢᱮᱱ ᱡᱤᱱᱤᱥ ᱵᱟᱨ ᱥᱟᱸᱡ ᱡᱚᱢ ᱞᱟᱹᱜᱤᱫ ᱡᱟᱦᱟᱸ ᱥᱮᱸᱜᱮᱞ ᱛᱮ ᱟᱵᱚ ᱫᱟᱠᱟ ᱵᱚᱱ ᱤᱥᱤᱱᱮᱜᱼᱟ, ᱚᱱᱟ ᱥᱮᱸᱜᱮᱞ ᱨᱮ ᱱᱩᱠᱩ ᱫᱟᱜ ᱠᱚ ᱫᱩᱞᱟᱜ ᱠᱟᱱᱟ, ᱫᱟᱜ, ᱛᱟᱠᱤ ᱟᱵᱚ ᱫᱚ ᱱᱚᱝᱠᱟ ᱨᱮᱸᱜᱮᱡ ᱟᱨ ᱤᱭᱟᱹ ᱜᱮᱵᱚᱱ ᱛᱟᱦᱮᱱ ᱢᱟ᱾ ᱱᱩᱱᱟᱹᱜ ᱱᱤᱯᱷᱩᱴ ᱱᱤᱨᱚᱲ ᱦᱚᱸ ᱵᱟᱝ ᱛᱟᱦᱮᱱ ᱫᱚᱨᱠᱟᱨ ᱠᱟᱱᱟ᱾ ᱟᱵᱚ ᱱᱤᱛᱚᱜ ᱵᱟᱲᱜᱮ ᱥᱮᱫ ᱮᱢ ᱪᱟᱞᱟᱣ ᱞᱮᱱᱠᱷᱟᱱ ᱡᱟᱦᱟᱸᱭᱟᱜ ᱵᱤᱞᱟᱹᱛᱤ ᱟᱨ ᱵᱮᱸᱜᱟᱲ ᱢᱤᱫᱴᱮᱡ ᱵᱟᱢ ᱜᱚᱫ ᱫᱟᱲᱮᱭᱟᱜᱼᱟ, ᱢᱮᱱᱠᱷᱟᱱ ᱱᱩᱠᱩ ᱟᱵᱚᱣᱟᱜ ᱵᱷᱚᱵᱤᱥᱥᱚᱭ, ᱟᱵᱚᱣᱟᱜ ᱥᱟᱯᱱᱟ, ᱟᱵᱚᱣᱟᱜ ᱱᱚᱠᱨᱤ ᱠᱚ ᱨᱮᱡ ᱮᱫ ᱵᱚᱱᱟ ᱠᱟᱨᱳᱲᱚ ᱴᱟᱠᱟ ᱮᱢ ᱠᱟᱛᱮ, ᱠᱟᱨᱳᱲᱚ ᱴᱟᱠᱟ ᱮᱢ ᱠᱟᱛᱮ᱾ ᱚᱠᱟ ᱞᱮᱠᱟᱱ ᱱᱩᱠᱩᱣᱟᱜ ᱦᱤᱢᱢᱚᱛ ᱛᱟᱠᱚ, ᱮᱴᱟᱜ ᱮᱴᱟᱜ ᱨᱟᱡᱽ ᱨᱮᱱ ᱦᱮᱡ ᱠᱟᱛᱮ ᱱᱚᱰᱮ ᱟᱵᱚᱣᱟᱜ ᱠᱟᱨᱳᱲ ᱴᱟᱠᱟ ᱮᱢ ᱠᱟᱛᱮ ᱱᱚᱠᱨᱤ ᱠᱚ ᱦᱟᱛᱟᱣᱮᱫ ᱠᱟᱱ ᱛᱟᱵᱚᱱᱟ᱾ ᱚᱠᱚᱭ ᱵᱟᱹᱧ ᱢᱮᱱ ᱠᱮᱭᱟ ᱡᱮ ᱢᱤᱫᱴᱮᱱ ᱵᱤᱞᱟᱛᱤ ᱵᱟᱢ ᱜᱚᱫ ᱫᱟᱲᱮᱭᱟᱜᱼᱟ ᱦᱚᱲᱟᱜ, ᱢᱤᱫᱴᱮᱱ ᱵᱮᱸᱜᱟᱲ ᱵᱟᱢ ᱜᱚᱫ ᱫᱟᱲᱮᱭᱟᱜᱼᱟ ᱦᱚᱲᱟᱜ, ᱢᱮᱱᱠᱷᱟᱱ ᱱᱩᱠᱩ ᱟᱵᱚᱣᱟᱜ ᱯᱩᱨᱟᱹ ᱵᱷᱚᱵᱤᱥᱥᱚ ᱜᱮᱠᱚ ᱤᱫᱤᱭᱮᱫ ᱠᱟᱱ ᱛᱟᱵᱚᱱᱟ᱾ ᱛᱚ ᱱᱚᱣᱟ ᱞᱟᱹᱜᱤᱫ ᱛᱮ ᱵᱚᱭᱦᱟ, ᱟᱵᱚ ᱚᱞ ᱯᱟᱲᱦᱟᱣ ᱠᱮ ᱥᱟᱛ ᱥᱟᱛ ᱟᱱᱫᱳᱞᱚᱱᱠᱟᱨᱤ ᱦᱚᱸ ᱵᱮᱱᱟᱜ ᱦᱩᱭᱩᱜᱼᱟ᱾ ᱟᱨ ᱡᱷᱟᱲᱠᱷᱚᱸᱰ ᱥᱚᱨᱠᱟᱨ ᱨᱮ ᱡᱟᱦᱟᱸ ᱛᱤᱱᱟᱹᱜ ᱢᱮᱱᱟᱜ ᱠᱚ ᱵᱤᱫᱷᱟᱭᱚᱠ ᱢᱚᱱᱛᱨᱤ, ᱱᱩᱠᱩ ᱥᱟᱢᱟᱝ ᱥᱟᱢᱟᱝ ᱫᱩᱲᱩᱵ ᱢᱤᱫ ᱠᱟᱛᱮ, ᱧᱟᱯᱟᱢ ᱠᱟᱛᱮ ᱱᱩᱠᱩ, ᱢᱟᱱᱮ, ᱚᱠᱚᱭ ᱢᱮᱱ ᱡᱤᱱᱤᱥ ᱠᱩᱞᱤ ᱠᱩᱯᱩᱞᱤ ᱫᱚᱨᱠᱟᱨ ᱠᱟᱱᱟ᱾ ᱟᱨ ᱱᱚᱣᱟ ᱡᱟᱦᱟᱸ ᱢᱮᱱ ᱠᱮᱜᱼᱟ, ᱡᱟᱦᱟᱸ ᱥᱟᱱᱛᱷᱟᱞᱤ, ᱢᱟᱱᱮ, ᱩᱱᱠᱩ ᱯᱷᱤᱞᱰ ᱣᱟᱨᱠᱟᱨ ᱨᱮᱭᱟᱜ ᱡᱟᱦᱟᱸ ᱮᱠᱡᱟᱢ ᱛᱟᱦᱮᱸ ᱠᱟᱱᱟ, ᱚᱱᱟ ᱫᱚ ᱵᱟᱝ ᱨᱚᱫ ᱞᱮᱱᱟ᱾ ᱚᱱᱟ ᱫᱚ ᱵᱟᱝ ᱨᱚᱫ ᱞᱮᱱᱟ, ᱚᱱᱟ ᱠᱷᱟᱹᱛᱤᱨ ᱛᱮ ᱱᱩᱭ ᱵᱟᱹᱵᱩ ᱠᱚᱲᱟᱭ ᱨᱟᱜ ᱮᱫ ᱠᱟᱱ ᱛᱟᱵᱚᱱᱟ ᱱᱩᱭ ᱵᱚᱭᱦᱟ᱾ ᱪᱮᱫᱟᱜ ᱜᱮ ᱵᱟᱭ ᱨᱟᱜᱟ? ᱱᱩᱭ ᱫᱟᱭᱟ ᱢᱮᱱᱟᱜ ᱛᱟᱭᱟ, ᱱᱩᱭ ᱫᱟᱨᱫ ᱢᱮᱱᱟᱜ ᱛᱟᱭᱟ ᱱᱚᱣᱟ ᱡᱷᱟᱲᱠᱷᱚᱸᱰ ᱫᱤᱥᱚᱢ ᱞᱟᱹᱜᱤᱫ, ᱟᱵᱚᱣᱟᱜ ᱫᱤᱥᱚᱢ, ᱟᱵᱚᱣᱟᱜ ᱨᱟᱡᱽ ᱞᱟᱹᱜᱤᱫ, ᱱᱚᱣᱟ ᱟᱵᱚᱣᱟᱜ ᱫᱤᱥᱚᱢ ᱨᱮ ᱤᱧᱤᱧ ᱱᱚᱠᱨᱤᱭᱟ ᱢᱮᱱᱛᱮ, ᱚᱱᱟ ᱞᱟᱹᱜᱤᱫ ᱫᱟᱭᱟ ᱢᱮᱱᱟᱜ ᱛᱟᱭᱟ, ᱫᱟᱨᱫ ᱢᱮᱱᱟᱜ ᱛᱟᱭᱟ᱾ ᱟᱨ ᱩᱱᱨᱮ ᱛᱤᱱᱟᱹᱜ ᱦᱚᱲ ᱠᱚ ᱪᱟᱞᱟᱣ ᱞᱮᱱᱟ ᱵᱟᱲᱟᱭ ᱯᱮ? 15 ᱠᱷᱚᱱ 16 ᱡᱚᱱᱟ ᱦᱚᱲ ᱠᱚ ᱪᱟᱞᱟᱣ ᱞᱮᱱᱟ᱾ 15 ᱠᱷᱚᱱ 16, ᱡᱟᱦᱟᱸᱭ ᱡᱟᱦᱟᱸᱭ ᱮᱠᱡᱟᱢ ᱠᱚ ᱮᱢ ᱞᱮᱜᱼᱟ, ᱥᱟᱱᱟᱢ ᱵᱟᱝ ᱠᱚ ᱪᱟᱞᱟᱣ ᱞᱮᱱᱟ᱾ ᱪᱮᱫᱟᱜ? ᱟᱵᱚ ᱴᱷᱮᱱ ᱯᱚᱭᱥᱟ ᱴᱟᱠᱟ ᱨᱮ ᱨᱮᱸᱜᱮᱡ ᱢᱮᱱᱟᱜᱼᱟ᱾ ᱨᱟᱸᱪᱤ ᱛᱮ ᱪᱟᱞᱟᱜ ᱵᱚᱦᱩᱛ, ᱚᱠᱚᱭ ᱜᱤᱨᱤᱰᱤ ᱨᱮ ᱦᱮᱱᱟᱭᱟ, ᱚᱠᱚᱭ ᱫᱷᱟᱱᱵᱟᱫᱽ ᱨᱮ ᱢᱮᱱᱟᱭᱟ, ᱚᱠᱚᱭ ᱵᱳᱠᱟᱨᱳ ᱨᱮ ᱦᱮᱱᱟᱭᱟ, ᱱᱩᱠᱩ ᱨᱟᱸᱪᱤ ᱪᱟᱞᱟᱜ ᱞᱟᱹᱜᱤᱫ ᱛᱮ ᱫᱤᱠᱠᱟᱛ ᱦᱩᱭᱩᱜ ᱛᱟᱠᱚᱣᱟ᱾ ᱚᱱᱟ ᱠᱷᱟᱹᱛᱤᱨ ᱛᱮ ᱵᱟᱝ ᱠᱚ ᱥᱟᱨᱟᱣ ᱫᱟᱲᱮᱭᱟᱫᱟ᱾ ᱟᱨ ᱩᱱᱠᱩ ᱵᱟᱲᱟᱭᱟ, ᱫᱤᱞᱞᱤ ᱨᱮ ᱡᱟᱦᱟᱸ ᱯᱨᱚᱫᱚᱨᱥᱚᱱ ᱯᱮ ᱧᱮᱞ ᱠᱮᱜᱼᱟ ᱥᱮ, ᱫᱤᱞᱞᱤ ᱨᱮ ᱫᱷᱟᱨᱱᱟ ᱯᱨᱚᱫᱚᱨᱥᱚᱱ ᱯᱮ ᱧᱮᱞ ᱠᱮᱜᱼᱟ, ᱚᱸᱰᱮᱢ ᱵᱟᱲᱟᱭᱟ ᱟᱠᱚᱨᱮᱱ ᱜᱚ ᱵᱟᱵᱟ ᱠᱚ ᱪᱟᱞᱟᱣ ᱞᱮᱱᱟ, ᱟᱠᱚᱨᱮᱱ ᱵᱚᱭᱦᱟ ᱠᱚ ᱪᱟᱞᱟᱣ ᱞᱮᱱᱟ᱾ ᱟᱨ ᱠᱮᱱᱫᱨᱚ ᱥᱚᱨᱠᱟᱨ ᱡᱟᱦᱟᱸ ᱫᱚ ᱥᱤᱠᱪᱷᱟ ᱢᱚᱱᱛᱨᱤ ᱛᱟᱦᱮᱸ ᱞᱮᱱᱟ ᱫᱷᱚᱨᱢᱮᱱᱫᱨᱚ ᱯᱨᱚᱫᱷᱟᱱ, ᱩᱱᱤ ᱠᱚ ᱤᱥᱛᱤᱯᱷᱟ ᱦᱚᱪᱚ ᱠᱮᱫᱮᱭᱟ᱾ ᱡᱚᱵᱠᱤ ᱟᱢ ᱧᱮᱞ ᱞᱮᱠᱷᱟᱱ 10 ᱠᱷᱚᱱᱟᱜ 12 ᱥᱮ ᱛᱤᱱᱟᱹᱜ ᱵᱚᱪᱷᱚᱨ ᱱᱩᱭ ᱥᱚᱨᱠᱟᱨᱟᱜ 12 ᱵᱚᱪᱷᱚᱨ ᱪᱟᱞᱟᱜ ᱠᱟᱱ ᱛᱟᱭᱟ ᱱᱟᱦᱟᱜ ᱠᱮᱱᱫᱨᱚ ᱥᱚᱨᱠᱟᱨ, ᱱᱤᱛ ᱦᱟᱹᱵᱤᱡ ᱵᱟᱠᱚ ᱤᱥᱛᱤᱯᱷᱟ ᱟᱠᱟᱫ ᱛᱟᱦᱮᱱᱟ᱾ ᱢᱟᱡᱟᱠ ᱠᱚ ᱩᱲᱟᱹᱣ ᱠᱟᱱ ᱛᱟᱦᱮᱱᱟ ᱡᱮ ᱵᱚᱞᱮ ᱪᱮᱫ ᱥᱚᱨᱠᱟᱨ ᱦᱚᱸ ᱤᱥᱛᱤᱯᱷᱟ ᱜᱟᱱᱚᱜ ᱛᱟᱦᱮᱱᱟ, ᱤᱥᱛᱤᱯᱷᱟ ᱪᱟᱞᱟᱜ ᱛᱟᱦᱮᱱᱟ᱾ ᱟᱨ ᱩᱱᱤ ᱠᱚ ᱢᱚᱡᱽᱵᱩᱨ ᱠᱮᱫᱮᱭᱟ ᱟᱨ ᱠᱚ ᱤᱥᱛᱤᱯᱷᱟ ᱦᱚᱪᱚ ᱠᱮᱫᱮᱭᱟ᱾ ᱟᱨ ᱛᱤᱦᱤᱧ ᱡᱷᱟᱲᱠᱷᱚᱸᱰ ᱥᱚᱨᱠᱟᱨ ᱦᱚᱸ ᱢᱚᱡᱽᱵᱩᱨ ᱠᱮᱫᱮᱭᱟᱠᱚ ᱟᱨ ᱩᱱᱤ ᱚᱱᱟ ᱥᱟᱱᱟᱢ ᱯᱚᱨᱤᱠᱪᱷᱟᱭ ᱨᱚᱫ ᱠᱮᱜᱼᱟ᱾ ᱢᱮᱱᱠᱷᱟᱱ ᱡᱟᱦᱟᱸ ᱯᱚᱨᱤᱠᱪᱷᱟ ᱨᱮ ᱟᱵᱚ ᱥᱟᱱᱛᱟᱲ ᱠᱚ, ᱥᱟᱱᱛᱟᱲ ᱦᱚᱯᱚᱱ ᱠᱚ ᱱᱟᱦᱟᱪᱟᱨ ᱦᱚᱪᱚ ᱟᱠᱟᱱᱟ, ᱮᱲᱮ ᱵᱷᱩᱲᱩᱡ ᱦᱚᱪᱚ ᱟᱠᱟᱱᱟ ᱠᱚ, ᱡᱟᱦᱟᱸᱭ ᱫᱚ ᱟᱣᱩᱴ ᱚᱯᱷ ᱥᱤᱞᱮᱵᱟᱥ ᱠᱷᱚᱱᱟᱜ ᱠᱚᱥᱪᱮᱱ ᱠᱚ ᱠᱩᱞᱤ ᱟᱠᱟᱫ ᱠᱚᱣᱟ, ᱟᱨ ᱟᱵᱚ ᱥᱟᱞᱟᱜ ᱨᱟᱭ ᱨᱤᱛ ᱟᱹᱨᱤᱪᱟᱹᱞᱤ ᱥᱟᱞᱟᱜ ᱠᱳᱭ ᱢᱮᱪᱤᱝ ᱵᱟᱹᱱᱩᱜᱼᱟ, ᱚᱱᱠᱟᱱ ᱠᱚᱥᱪᱮᱱ ᱠᱚ ᱠᱩᱞᱤ ᱟᱠᱟᱫ ᱠᱚᱣᱟ᱾ ᱪᱮᱫᱟᱜ? ᱱᱩᱠᱩ ᱠᱚ ᱯᱷᱮᱞ ᱠᱚᱣᱟ, ᱛᱚᱵᱮᱭᱮᱱᱟ ᱟᱠᱚ ᱵᱟᱦᱨᱮ ᱠᱷᱚᱱᱟᱜ ᱢᱚᱴᱟ ᱢᱚᱴᱟ ᱴᱟᱠᱟ ᱮᱢ ᱠᱟᱛᱮ ᱵᱟᱦᱨᱮ ᱨᱮᱱ ᱦᱚᱲ ᱠᱚ ᱱᱚᱠᱨᱤ ᱦᱚᱪᱚ ᱠᱚᱣᱟ᱾ ᱟᱨ ᱚᱱᱟ ᱮᱠᱡᱟᱢ ᱫᱚ ᱵᱟᱝ ᱨᱚᱫ ᱞᱮᱱᱟ᱾ ᱫᱟᱭᱟ ᱵᱩᱡᱷᱟᱹᱜ, ᱚᱱᱟ ᱮᱠᱡᱟᱢ ᱫᱚ ᱵᱟᱝ ᱨᱚᱫ ᱞᱮᱱᱟ᱾ ᱪᱮᱫᱟᱜ ᱥᱮ ᱟᱵᱚᱣᱟᱜ ᱡᱩᱢᱤᱫ ᱵᱟᱹᱱᱩᱜᱼᱟ, ᱟᱵᱚᱣᱟᱜ ᱫᱟᱲᱮ ᱵᱟᱹᱱᱩᱜᱼᱟ, ᱟᱵᱚᱣᱟᱜ ᱥᱚᱝᱜᱚᱴᱷᱚᱱ ᱵᱟᱹᱱᱩᱜ ᱛᱟᱵᱚᱱᱟ᱾ ᱚᱱᱟ ᱠᱷᱟᱹᱛᱤᱨ ᱛᱮ ᱵᱟᱝ ᱨᱚᱫ ᱞᱮᱱᱟ᱾ ᱚᱸᱰᱮ ᱫᱚ ᱚᱠᱚᱨ ᱵᱚᱱ ᱫᱷᱟᱨᱱᱟ ᱞᱮᱫᱟ? ᱱᱩᱠᱩ 25 ᱫᱤᱱ ᱠᱚ ᱫᱷᱟᱨᱱᱟ ᱠᱮᱜᱼᱟ, ᱛᱚᱵᱮ ᱮᱱᱮᱡ ᱛᱤᱦᱤᱧ ᱱᱚᱣᱟ ᱠᱩᱥᱤ ᱠᱚ ᱢᱟᱱᱟᱣᱮᱫᱼᱟ᱾ ᱟᱯᱮ ᱯᱮ ᱧᱮᱞᱮᱫ ᱠᱟᱱᱟ ᱵᱷᱤᱰᱤᱭᱳ ᱠᱞᱤᱯᱥ ᱨᱮ, ᱛᱚᱵᱮ ᱮᱱᱮᱡ ᱠᱩᱥᱤ ᱠᱚ ᱢᱟᱱᱟᱣᱮᱫᱼᱟ ᱛᱤᱦᱤᱧ᱾ ᱛᱚ ᱵᱟᱹᱲᱛᱤ ᱵᱟᱝ ᱢᱮᱱ ᱠᱟᱛᱮ, ᱢᱟ ᱮᱱᱠᱷᱟᱱ ᱥᱟᱱᱟᱢ ᱥᱟᱸᱫᱮᱥ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱥᱚᱝᱜᱚᱴᱷᱚᱱ ᱵᱚᱦᱩᱛ ᱢᱚᱡᱵᱩᱛ ᱡᱟᱹᱨᱩᱨᱤ ᱠᱟᱱᱟ ᱟᱵᱚ ᱟᱹᱫᱤᱵᱟᱹᱥᱤ, ᱟᱵᱚ ᱡᱷᱟᱲᱠᱷᱚᱸᱰ ᱫᱤᱥᱚᱢ ᱞᱟᱹᱜᱤᱫ᱾ ᱟᱨ ᱠᱷᱟᱡ ᱡᱷᱟᱲᱠᱷᱚᱸᱰ ᱫᱤᱥᱚᱢ ᱟᱵᱚ ᱠᱚ ᱠᱷᱳᱠᱷᱞᱟ ᱪᱟᱵᱟᱭ ᱛᱟᱵᱚᱱᱟ᱾ ᱥᱟᱱᱟᱢ ᱥᱟᱸᱫᱮᱥ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾